ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱮᱨᱟ ᱠᱚ, ᱛᱮᱦᱮᱧ ᱟᱨᱦᱚᱸ ᱡᱤᱥᱟᱥ ᱞᱟᱵᱷ ᱥᱟᱱᱛᱟᱞᱤ ᱪᱮᱱᱮᱞ ᱛᱚᱨᱚᱯ ᱠᱷᱚᱱ ᱟᱯᱮ ᱡᱚᱛᱚ ᱠᱚ ᱡᱚᱦᱟᱨ᱾ ᱛᱮᱦᱮᱧ ᱫᱚ ᱫᱷᱚᱨᱚᱢ ᱥᱚᱥᱛᱚᱨ ᱵᱟᱭᱵᱮᱞ ᱯᱩᱛᱷᱤ ᱠᱷᱚᱱ ᱯᱨᱚᱵᱷᱩ ᱡᱤᱥᱩ ᱢᱟᱹᱥᱤ ᱢᱤᱫ ᱠᱟᱬᱟ ᱦᱚᱲᱮ ᱵᱩᱜᱤᱭᱮᱫᱮ ᱠᱟᱱ ᱵᱟᱨᱮ ᱛᱮᱵᱚᱱ ᱧᱮᱞᱟ᱾ ᱟᱨ ᱚᱱᱟ ᱫᱚᱵᱚᱱ ᱧᱟᱢᱟ ᱞᱩᱠ ᱮ ᱚᱞ ᱟᱠᱟᱫ ᱵᱩᱜᱤ ᱦᱩᱠᱤᱜᱚᱛ, ᱥᱚᱨᱤ, 18 ᱦᱟᱹᱴᱤᱧ, 35 ᱠᱟᱹᱞᱤ ᱠᱷᱚᱡ 43 ᱠᱟᱹᱞᱤ ᱨᱮ᱾ ᱡᱩᱫᱤ ᱚᱸᱰᱮ ᱵᱚᱱ ᱯᱟᱲᱦᱟᱣᱟ, ᱛᱟᱦᱞᱮ ᱚᱸᱰᱮ ᱫᱚ ᱢᱤᱫ ᱠᱟᱬᱟ ᱦᱚᱲ ᱵᱤᱥᱚᱭ ᱛᱮ ᱚᱞ ᱢᱮᱱᱟᱜᱼᱟ᱾ ᱵᱚᱭᱦᱟ ᱠᱚ, ᱚᱸᱰᱮ ᱫᱚ ᱱᱚᱝᱠᱟ ᱜᱮ ᱚᱞ ᱢᱮᱱᱟᱜᱼᱟ, ᱢᱤᱫ ᱫᱤᱱ ᱯᱨᱚᱵᱷᱩ ᱡᱤᱥᱩ ᱢᱟᱹᱥᱤ ᱡᱤᱨᱤᱠᱳ ᱛᱮ ᱪᱟᱞᱟᱜ ᱚᱠᱛᱮ, ᱦᱚᱨ ᱦᱚᱨ ᱛᱮ ᱪᱟᱞᱟᱜ ᱥᱚᱢᱚᱭ ᱟᱹᱰᱤ ᱜᱟᱫᱮᱞ ᱦᱚᱲ ᱟᱨ ᱟᱡ ᱨᱮᱱ ᱪᱮᱞᱟ ᱠᱚ ᱯᱟᱸᱡᱟ ᱤᱫᱤᱭᱮᱫᱮ ᱠᱟᱱ ᱛᱟᱦᱮᱱᱟ᱾ ᱟᱨ ᱦᱚᱨ ᱟᱲᱮ ᱨᱮ ᱢᱤᱫᱴᱮᱡ ᱠᱟᱬᱟ ᱦᱚᱲ ᱫᱚ ᱠᱚᱭᱡᱚᱝ ᱞᱟᱹᱜᱤᱫ ᱛᱷᱟᱹᱨᱤ ᱱᱤᱭᱮᱭ ᱫᱩᱲᱩᱵ ᱟᱠᱟᱱ ᱛᱟᱦᱮᱱᱟ᱾ ᱮᱱᱛᱮᱫ ᱩᱱᱤ ᱫᱚ ᱵᱟᱭ ᱧᱮᱧᱮᱞ ᱠᱟᱱ ᱤᱭᱟᱹᱛᱮ ᱠᱚᱭ ᱠᱟᱛᱮ ᱜᱮᱭ ᱟᱹᱥᱩᱞᱚᱜ ᱠᱟᱱ ᱛᱟᱦᱮᱱᱟ᱾ ᱢᱮᱱᱠᱷᱟᱱ ᱡᱤᱥᱩ ᱢᱟᱹᱥᱤ ᱵᱟᱨᱮ ᱨᱮ ᱫᱚ ᱟᱸᱡᱚᱢ ᱟᱠᱟᱫ ᱛᱟᱦᱮᱱᱟᱭ ᱡᱮ ᱡᱤᱥᱩ ᱢᱟᱹᱥᱤ ᱫᱚ ᱵᱟᱝᱢᱟ ᱥᱟᱱᱟᱢ ᱞᱮᱠᱟᱱ ᱨᱩᱜᱤ ᱠᱚ, ᱢᱩᱨᱦᱩᱫ ᱡᱚᱢ ᱦᱚᱲ ᱠᱚ, ᱠᱟᱬᱟ ᱦᱚᱲ ᱠᱚ, ᱞᱮᱰᱦᱟ ᱦᱚᱲ ᱠᱚ ᱵᱩᱜᱤᱭᱮᱫ ᱠᱚᱣᱟ᱾ ᱟᱫᱚ ᱩᱱᱠᱩ ᱯᱨᱚᱵᱷᱩ ᱡᱤᱥᱩ ᱪᱟᱞᱟᱜ ᱚᱠᱛᱮ ᱜᱟᱫᱮᱞ ᱦᱚᱲ ᱠᱚ ᱯᱟᱸᱡᱟ ᱤᱫᱤᱭᱮᱫᱮ ᱠᱟᱱ, ᱩᱱᱠᱩᱣᱟᱜ ᱥᱟᱵᱟᱫ ᱮ ᱟᱸᱡᱚᱢ ᱠᱮᱫ ᱠᱷᱟᱱ ᱩᱱᱤ ᱫᱚᱭ ᱠᱩᱞᱤ ᱠᱮᱫ ᱠᱚᱣᱟ, "ᱪᱮᱫ ᱦᱩᱭᱩᱜ ᱠᱟᱱᱟ?" ᱢᱮᱱᱛᱮ᱾ ᱟᱫᱚ ᱠᱚ ᱢᱮᱛᱟ ᱫᱮᱭᱟ, "ᱱᱟᱥᱟᱨᱮᱛ ᱨᱮᱱ ᱡᱤᱥᱩ ᱱᱚᱝᱠᱟ ᱛᱮᱭ ᱯᱟᱨᱚᱢ ᱪᱟᱞᱟᱜ ᱠᱟᱱᱟ᱾" ᱚᱱᱟ ᱠᱟᱛᱷᱟ ᱟᱸᱡᱚᱢ ᱛᱚᱨᱟ ᱜᱮ ᱩᱱᱤ ᱫᱚ ᱟᱸᱴ ᱟᱲᱟᱝ ᱛᱮ ᱦᱚᱦᱚᱭᱮ ᱮᱦᱚᱵ ᱮᱱᱟ, "ᱮ ᱫᱟᱹᱣᱩᱫ ᱦᱚᱯᱚᱱ ᱯᱨᱚᱵᱷᱩ ᱡᱤᱥᱩ, ᱫᱟᱭᱟᱣᱟᱹᱧ ᱢᱮ ᱵᱟᱲᱮ᱾" ᱫᱟᱭᱟᱣᱟᱹᱧ ᱢᱮ ᱵᱟᱲᱮ᱾ ᱟᱫᱚ ᱩᱱᱠᱩ ᱡᱤᱥᱩ ᱢᱟᱹᱥᱤ ᱨᱮᱱ ᱪᱮᱞᱟ ᱠᱚ ᱟᱨ ᱜᱟᱫᱮᱞ ᱦᱚᱲ ᱠᱚᱫᱚ ᱩᱱᱤ ᱠᱟᱬᱟ ᱦᱚᱲ ᱠᱚ ᱫᱷᱚᱢᱠᱟᱣ ᱠᱮᱫᱮᱭᱟ ᱟᱨ ᱠᱚ ᱢᱮᱛᱟ ᱫᱮᱭᱟ, "ᱟᱞᱚᱢ ᱠᱟᱹᱣᱢᱟᱹᱣᱟ, ᱦᱟᱹᱯᱤ ᱠᱚᱜ ᱢᱮ᱾ ᱮᱱᱛᱮᱫ ᱱᱟᱥᱟᱨᱮᱛ ᱨᱮᱱ ᱡᱤᱥᱩᱭ ᱪᱟᱞᱟᱜ ᱠᱟᱱᱟ᱾" ᱩᱱᱤ ᱠᱟᱬᱟ ᱦᱚᱲ ᱫᱚ ᱩᱱᱠᱩᱣᱟᱜ ᱠᱟᱛᱷᱟ ᱵᱟᱭ ᱟᱸᱡᱚᱢ ᱞᱮᱫᱟ᱾ ᱟᱨᱦᱚᱸ ᱟᱸᱴ ᱟᱲᱟᱝ ᱛᱮ ᱦᱚᱦᱚᱭᱮ ᱮᱦᱚᱵ ᱱᱟ, "ᱮ ᱫᱟᱹᱣᱩᱫ ᱦᱚᱯᱚᱱ ᱡᱤᱥᱩ, ᱫᱟᱭᱟᱣᱟᱹᱧ ᱢᱮ ᱵᱟᱲᱮ᱾" ᱮᱱᱛᱮᱫ ᱩᱱᱤ ᱠᱟᱬᱟ ᱦᱚᱲᱟᱜ ᱫᱚ ᱱᱩᱱᱟᱹᱜ ᱜᱮ ᱯᱟᱹᱛᱭᱟᱹᱣ ᱛᱟᱦᱮᱸ ᱠᱟᱱ ᱛᱟᱭᱟ, ᱡᱤᱥᱩ ᱢᱟᱹᱥᱤ ᱫᱚ ᱟᱡ ᱦᱚᱸᱭ ᱵᱩᱜᱤ ᱫᱟᱲᱮᱭᱟᱭᱟ ᱢᱮᱱᱛᱮ᱾ ᱟᱫᱚ ᱯᱨᱚᱵᱷᱩ ᱡᱤᱥᱩ ᱢᱟᱹᱥᱤ ᱩᱱᱤ ᱠᱟᱬᱟ ᱦᱚᱲᱟᱜ ᱦᱚᱦᱚᱭ ᱟᱸᱡᱚᱢ ᱠᱮᱫ ᱛᱮᱭ ᱛᱤᱸᱜᱩᱭᱮᱱᱟ ᱟᱨᱮ ᱢᱮᱛᱟᱫ ᱠᱚᱣᱟ, "ᱩᱱᱤ ᱠᱟᱬᱟ ᱦᱚᱲ ᱫᱚ ᱤᱧ ᱴᱷᱮᱱ ᱟᱹᱜᱩᱭᱮ ᱯᱮ᱾" ᱟᱨ ᱡᱤᱥᱩ ᱢᱟᱹᱥᱤ ᱨᱮᱱ ᱪᱮᱞᱟ ᱠᱚᱫᱚ ᱩᱱᱤ ᱠᱚ ᱟᱹᱜᱩ ᱠᱮᱫᱮᱭᱟ᱾ ᱟᱹᱜᱩ ᱠᱮᱫᱮ ᱠᱷᱟᱱ ᱠᱚ ᱯᱨᱚᱵᱷᱩ ᱡᱤᱥᱩ ᱢᱟᱹᱥᱤ ᱫᱚ ᱩᱱᱤ ᱠᱟᱬᱟ ᱦᱚᱲᱮ ᱢᱮᱛᱟᱭ ᱠᱟᱱᱟ, "ᱪᱮᱫ ᱤᱧ ᱪᱮᱠᱟᱣᱟᱢᱮᱢ ᱢᱮᱱ ᱡᱚᱝ ᱠᱟᱱᱟ?" ᱩᱱᱤ ᱠᱟᱬᱟ ᱦᱚᱲ ᱫᱚ ᱯᱨᱚᱵᱷᱩ ᱡᱤᱥᱩᱭ ᱢᱮᱛᱟ ᱫᱮᱭᱟ, "ᱮ ᱯᱨᱚᱵᱷᱩ, ᱤᱧ ᱦᱚᱸᱧ ᱧᱮᱧᱮᱞ ᱢᱟ ᱵᱟᱲᱮ᱾" ᱟᱫᱚ ᱯᱨᱚᱵᱷᱩ ᱡᱤᱥᱩ ᱢᱟᱹᱥᱤ ᱩᱱᱤ ᱠᱟᱬᱟ ᱦᱚᱲᱮ ᱢᱮᱛᱟ ᱫᱮᱭᱟ, "ᱢᱟ ᱧᱮᱧᱮᱞ ᱢᱮ᱾" ᱟᱫᱚ ᱩᱱ ᱜᱷᱩᱲᱤᱡ ᱨᱮᱜᱮ ᱩᱱᱤ ᱫᱚᱭ ᱧᱮᱧᱮᱞ ᱞᱮ ᱮᱦᱚᱵ ᱮᱱᱟ᱾ ᱢᱮᱫ ᱫᱚ ᱢᱟᱨᱥᱟᱞ ᱮᱱ ᱛᱟᱭᱟ᱾ ᱟᱨᱮ ᱢᱮᱛᱟ ᱫᱮᱭᱟ, "ᱟᱢᱟᱜ ᱯᱟᱹᱛᱭᱟᱹᱣ ᱜᱮ ᱟᱢ ᱫᱚᱭ ᱵᱩᱜᱤ ᱠᱮᱫ ᱢᱮᱭᱟ᱾" ᱟᱫᱚ ᱩᱱᱨᱮ ᱩᱱᱤ ᱠᱟᱬᱟ ᱦᱚᱲ ᱯᱨᱚᱵᱷᱩ ᱡᱤᱥᱩ ᱢᱟᱹᱥᱤ ᱟᱹᱰᱤᱭᱮ ᱥᱟᱨᱦᱟᱣ ᱠᱮᱫᱮᱭᱟ ᱟᱨ ᱩᱱᱤ ᱯᱟᱸᱡᱟ ᱠᱮᱫᱮᱭᱟ᱾ ᱵᱚᱭᱦᱟ ᱠᱚ, ᱱᱚᱣᱟ ᱜᱷᱚᱴᱚᱱᱟ ᱵᱟᱨᱮᱛᱮ ᱛᱷᱚᱲᱟ ᱵᱚᱱ ᱧᱮᱞᱟ᱾ ᱱᱚᱜᱼᱚᱭ ᱡᱮ ᱜᱷᱚᱴᱚᱱᱟ, ᱯᱨᱚᱵᱷᱩ ᱡᱤᱥᱩ ᱢᱟᱹᱥᱤ ᱩᱱᱤ ᱠᱟᱬᱟ ᱦᱚᱲᱮ ᱵᱩᱜᱤ ᱠᱮᱫᱮ, ᱡᱤᱥᱩ ᱢᱟᱹᱥᱤ ᱫᱚ ᱢᱤᱫ ᱠᱟᱬᱟ ᱦᱚᱲᱮ ᱵᱩᱜᱤ ᱠᱮᱫᱮᱭᱟ ᱢᱤᱫ ᱜᱷᱩᱲᱤ ᱛᱮᱜᱮ᱾ ᱟᱨ ᱱᱚᱣᱟ ᱫᱚ ᱚᱞᱚᱣᱠᱤᱠ ᱠᱟᱹᱢᱤ ᱠᱟᱱᱟ᱾ ᱱᱚᱣᱟ ᱠᱟᱹᱢᱤ ᱫᱚ ᱡᱟᱦᱟᱸᱭ ᱢᱟᱱᱣᱟ ᱦᱚᱛᱮ ᱛᱮᱫᱚ ᱥᱚᱢᱵᱷᱚᱵ ᱵᱟᱝ ᱠᱟᱱᱟ᱾ ᱤᱥᱚᱨᱟᱜ ᱫᱟᱲᱮ ᱪᱷᱟᱰᱟ ᱡᱟᱦᱟᱱ ᱚᱞᱚᱣᱠᱤᱠ ᱠᱟᱹᱢᱤ ᱫᱚ ᱵᱟᱝᱜᱮ ᱦᱩᱭ ᱫᱟᱲᱮᱭᱟᱜᱼᱟ᱾ ᱟᱫᱚ ᱵᱚᱭᱦᱟ ᱠᱚ, ᱱᱚᱰᱮ ᱡᱤᱥᱩ ᱢᱟᱹᱥᱤ ᱡᱮ ᱤᱥᱚᱨ ᱠᱷᱚᱱ ᱱᱚᱣᱟ ᱚᱞᱚᱣᱠᱤᱠ ᱠᱟᱹᱢᱤ ᱨᱮᱭᱟᱜ ᱫᱟᱲᱮᱭ ᱧᱟᱢ ᱟᱠᱟᱫ, ᱱᱚᱣᱟ ᱵᱟᱨᱮ ᱛᱮᱵᱚᱱ ᱧᱮᱞᱮᱫ ᱠᱟᱱᱟ᱾ ᱟᱨ ᱵᱟᱭᱵᱮᱞ ᱨᱮ ᱱᱚᱝᱠᱟ ᱜᱮ ᱚᱞ ᱢᱮᱱᱟᱜᱼᱟ, "ᱤᱧ ᱫᱚ ᱤᱧᱟᱹᱜ ᱠᱟᱹᱢᱤ ᱫᱚ ᱵᱟᱝ, ᱢᱮᱱᱠᱷᱟᱱ ᱤᱧᱮ ᱠᱳᱞ ᱟᱠᱟᱫᱤᱧ ᱟᱹᱯᱩᱧᱟᱜ ᱠᱟᱹᱢᱤᱧ ᱦᱮᱡ ᱟᱠᱟᱱᱟ ᱟᱨ ᱩᱱᱤᱭᱟᱜ ᱠᱟᱹᱢᱤ ᱜᱤᱧ ᱠᱟᱹᱢᱤ ᱠᱟᱱᱟ᱾" ᱵᱚᱭᱦᱟ ᱠᱚ, ᱯᱨᱚᱵᱷᱩ ᱡᱤᱥᱩ ᱢᱟᱹᱥᱤ ᱫᱚ ᱤᱥᱚᱨ ᱠᱷᱚᱡ ᱮ ᱠᱩᱞ ᱚᱪᱚ ᱞᱮᱱᱟ, ᱡᱮᱱᱚ ᱤᱥᱚᱨᱟᱜ ᱥᱟᱱᱟ, ᱤᱥᱚᱨᱟᱜ ᱯᱞᱮᱱ ᱯᱚᱨᱤᱠᱚᱞᱯᱚᱱᱟ ᱥᱟᱱᱟᱢᱟᱜ ᱮ ᱯᱩᱨᱟᱹᱣ᱾ ᱟᱨ ᱚᱱᱟ ᱤᱭᱟᱹᱛᱮ ᱡᱤᱥᱩ ᱢᱟᱹᱥᱤ ᱨᱮᱫᱚ ᱱᱚᱣᱟ ᱫᱟᱲᱮ ᱛᱟᱦᱮᱸ ᱠᱟᱱᱟ᱾ ᱟᱨ ᱱᱚᱰᱮ ᱵᱚᱱ ᱧᱮᱞᱮᱫ ᱠᱟᱱᱟ, ᱩᱱᱤ ᱠᱟᱬᱟ ᱦᱚᱲ ᱫᱚ ᱟᱡ ᱧᱮᱧᱮᱞᱟ ᱢᱮᱱᱛᱮ ᱯᱨᱚᱵᱷᱩ ᱡᱤᱥᱩ ᱢᱟᱹᱥᱤ ᱟᱹᱰᱤ ᱟᱸᱴ ᱟᱲᱟᱝ ᱛᱮᱭ ᱟᱨᱚᱡ ᱟᱫᱮᱭᱟ, ᱢᱮᱛᱟᱫᱮᱭᱟᱭ, "ᱮ ᱯᱨᱚᱵᱷᱩ, ᱫᱟᱭᱟᱣᱟᱹᱧ ᱢᱮ, ᱤᱧ ᱦᱚᱸ ᱡᱮᱱᱚᱭᱤᱧ ᱧᱮᱧᱮᱞ᱾" ᱵᱚᱭᱦᱟ ᱠᱚ, ᱱᱩᱭ ᱠᱟᱬᱟ ᱦᱚᱲ ᱟᱭᱟᱜ ᱤᱪᱪᱷᱟ ᱟᱨ ᱟᱭᱟᱜ ᱵᱤᱥᱣᱟᱹᱥ ᱱᱚᱰᱮᱭ ᱥᱚᱫᱚᱨ ᱟᱠᱟᱫᱟ᱾ ᱟᱨ ᱟᱭᱟᱜ ᱵᱤᱥᱣᱟᱹᱥ ᱟᱨ ᱟᱭᱟᱜ ᱤᱪᱪᱷᱟ ᱥᱚᱠᱛᱤ ᱛᱮ ᱯᱨᱚᱵᱷᱩ ᱡᱤᱥᱩ ᱢᱟᱹᱥᱤ ᱫᱚ ᱱᱚᱣᱟ ᱠᱟᱹᱢᱤᱭᱮ ᱯᱩᱨᱟᱹᱣ ᱠᱮᱫᱟ᱾ ᱟᱵᱚ ᱵᱚᱱ ᱧᱮᱞᱟ, ᱵᱟᱥᱛᱚᱵ ᱡᱚᱜᱚᱛ ᱨᱮ ᱠᱟᱹᱴᱤᱡ ᱜᱤᱫᱽᱨᱟᱹ, ᱦᱮᱣ ᱦᱚᱵᱚᱨ ᱜᱤᱫᱽᱨᱟᱹ ᱜᱤᱛᱤᱡ ᱠᱟᱛᱮ ᱟᱹᱰᱤ ᱥᱚᱢᱚᱭ ᱜᱚᱜᱚ ᱠᱚᱫᱚ ᱚᱲᱟᱜ ᱨᱮᱭᱟᱜ ᱠᱚ ᱠᱟᱹᱢᱤ ᱡᱚᱝᱟ᱾ ᱜᱤᱫᱽᱨᱟᱹ ᱨᱮᱸᱜᱮᱡ ᱞᱮᱠᱚ ᱠᱷᱟᱱ ᱠᱚ ᱨᱟᱜᱟ, ᱡᱚᱢᱟᱜ ᱠᱚ ᱠᱷᱚᱡᱟ᱾ ᱟᱫᱚ ᱛᱤᱱ ᱫᱷᱟᱹᱵᱤᱡ ᱩᱱᱤ ᱜᱤᱫᱽᱨᱟᱹ ᱵᱟᱭ ᱨᱟᱜ ᱮᱫᱟ, ᱩᱱ ᱫᱷᱟᱹᱵᱤᱡ ᱜᱚᱜᱚ ᱫᱚ ᱟᱭᱟᱜ ᱠᱟᱹᱢᱤ ᱨᱮᱜᱮᱭ ᱛᱟᱦᱮᱱᱟ᱾ ᱜᱤᱫᱽᱨᱟᱹ ᱫᱚᱭ ᱵᱟᱭ ᱫᱤᱥᱟᱹᱭᱮᱭᱟ᱾ ᱛᱤᱱᱨᱮ ᱩᱱᱤ ᱜᱤᱫᱽᱨᱟᱹᱭ ᱨᱟᱜᱟ, ᱡᱟᱦᱟᱱᱟᱜ ᱮ ᱠᱷᱚᱡᱟ, ᱛᱚᱵᱮ ᱟᱹᱱᱤᱡ ᱜᱚᱜᱚ ᱫᱚ ᱩᱱᱤ ᱜᱤᱫᱽᱨᱟᱹ ᱚᱠᱟᱭ ᱠᱷᱚᱡ ᱠᱟᱱ ᱥᱮ ᱡᱚᱢᱟᱜ ᱮ ᱠᱷᱚᱡ ᱠᱟᱱ, ᱚᱱᱟ ᱡᱚᱢᱟᱜ ᱮ ᱮᱢᱟᱭᱟ᱾ ᱱᱚᱰᱮ ᱯᱨᱚᱵᱷᱩ ᱡᱤᱥᱩ ᱢᱟᱹᱥᱤ ᱚᱠᱛᱮ ᱨᱮᱦᱚᱸ ᱟᱵᱚ ᱚᱱᱟ ᱵᱚᱱ ᱧᱮᱞᱮᱫ ᱠᱟᱱᱟ᱾ ᱩᱱᱤ ᱠᱟᱬᱟ ᱦᱚᱲ ᱦᱚᱨ ᱟᱲᱮ ᱨᱮᱭ ᱫᱩᱲᱩᱵ ᱟᱠᱟᱱ, ᱩᱱᱤ ᱫᱚ ᱯᱨᱚᱵᱷᱩ ᱡᱤᱥᱩ ᱢᱟᱹᱥᱤ ᱦᱚᱸ ᱪᱟᱞᱟᱜ ᱚᱠᱛᱮᱭ ᱧᱮᱞ ᱞᱮᱫᱮ ᱜᱮᱭᱟ᱾ ᱟᱨᱮ ᱵᱟᱰᱟᱭ ᱜᱮᱭᱟ ᱱᱩᱭ ᱫᱚᱭ ᱠᱟᱬᱟ ᱜᱮᱭᱟ ᱟᱨ ᱵᱟᱭ ᱧᱮᱧᱮᱞᱟ᱾ ᱢᱮᱱᱠᱷᱟᱱ ᱩᱱ ᱚᱠᱛᱮ ᱩᱱᱤ ᱫᱚ ᱵᱟᱭ ᱵᱩᱜᱤ ᱞᱮᱫᱮᱭᱟ᱾ ᱛᱤᱱᱨᱮ ᱩᱱᱤ ᱠᱟᱬᱟ ᱦᱚᱲ ᱫᱚᱭ ᱠᱷᱚᱡ ᱠᱮᱫᱟ ᱟᱡ ᱦᱚᱸᱭ ᱧᱮᱧᱮᱞᱟ ᱢᱮᱱᱛᱮ, ᱛᱚᱵᱮ ᱟᱹᱱᱤᱡ ᱯᱨᱚᱵᱷᱩ ᱡᱤᱥᱩ ᱢᱟᱹᱥᱤ ᱫᱚ ᱩᱱᱤ ᱠᱟᱬᱟ ᱦᱚᱲ ᱧᱮᱧᱮᱞ ᱨᱮᱭᱟᱜ ᱫᱟᱲᱮᱭᱮ ᱮᱢᱟᱫᱮᱭᱟ᱾ ᱵᱚᱭᱦᱟ ᱠᱚ, ᱟᱵᱚ ᱵᱟᱥᱛᱚᱵ ᱡᱚᱜᱚᱛ ᱨᱮ ᱟᱹᱰᱤ ᱦᱚᱲ ᱜᱮ ᱟᱹᱰᱤ ᱨᱚᱠᱚᱢ ᱵᱟᱹᱲᱤᱡ ᱚᱵᱷᱭᱟᱥ, ᱵᱟᱹᱲᱤᱡ ᱦᱮᱣᱟ ᱥᱮ ᱵᱟᱹᱲᱤᱡ ᱠᱟᱹᱢᱤ ᱠᱚᱨᱮ ᱵᱚᱱ ᱛᱟᱦᱮᱱ ᱠᱟᱱᱟ᱾ ᱚᱠᱚᱭ ᱫᱚ ᱵᱤᱲᱤ ᱥᱤᱜᱨᱮᱴ ᱧᱩᱭ ᱨᱮᱭᱟᱜ ᱚᱵᱷᱭᱟᱥ, ᱚᱠᱟ ᱫᱚ ᱦᱚᱲᱢᱚ ᱥᱮᱫ ᱛᱮᱭ ᱠᱷᱚᱛᱤᱭᱮᱫ ᱠᱟᱱᱟ, ᱚᱠᱚᱭ ᱫᱚ ᱠᱷᱚᱭᱱᱤ ᱡᱚᱢ ᱨᱮᱭᱟᱜ ᱚᱵᱷᱭᱟᱥ, ᱚᱠᱚᱭ ᱫᱚ ᱧᱩ ᱵᱩᱞᱩᱜ ᱨᱮᱭᱟᱜ ᱚᱵᱷᱭᱟᱥ, ᱚᱠᱚᱭ ᱫᱚ ᱮᱲᱮ ᱠᱟᱛᱷᱟ ᱨᱚᱲ ᱨᱮᱭᱟᱜ ᱚᱵᱷᱭᱟᱥ, ᱚᱠᱚᱭ ᱫᱚ ᱦᱤᱝᱥᱟᱹ, ᱚᱠᱚᱭ ᱫᱚ ᱞᱳᱵᱷᱤ, ᱚᱠᱚᱭ ᱫᱚ ᱞᱳᱴᱜᱷᱩᱴᱤ᱾ ᱱᱚᱣᱟ ᱠᱚ ᱟᱵᱚᱣᱟᱜ ᱡᱤᱭᱚᱱ ᱨᱮ ᱛᱟᱦᱮᱱ ᱠᱟᱱᱟ, ᱚᱠᱟ ᱠᱚ ᱦᱚᱛᱮᱛᱮ ᱟᱵᱚᱣᱟᱜ ᱟᱹᱰᱤ ᱢᱟᱨᱟᱝ ᱟᱵᱚᱣᱟᱜ ᱡᱤᱭᱚᱱ ᱨᱮ ᱠᱷᱚᱛᱤ ᱥᱮ ᱥᱟᱝᱥᱟᱨᱤᱠ ᱡᱤᱭᱚᱱ ᱨᱮ ᱚᱥᱟᱱᱛᱤᱭᱮ ᱟᱹᱜᱩᱭᱮᱫ ᱠᱟᱱᱟ᱾ ᱦᱚᱲᱢᱚ ᱥᱮᱫ ᱛᱮᱦᱚᱸ ᱟᱹᱰᱤ ᱢᱟᱨᱟᱝ ᱠᱷᱚᱛᱤᱭᱮ ᱟᱹᱜᱩᱭᱮᱫ ᱠᱟᱱᱟ᱾ ᱢᱮᱱᱠᱷᱟᱱ ᱱᱚᱣᱟ ᱠᱚ ᱚᱵᱷᱭᱟᱥ ᱠᱷᱚᱡ, ᱱᱚᱣᱟ ᱠᱚ ᱦᱮᱣᱟ ᱠᱷᱚᱡ ᱟᱵᱚ ᱦᱚᱸᱵᱚᱱ ᱥᱟᱦᱟᱲ ᱫᱟᱲᱮᱭᱟᱜᱼᱟ᱾ ᱡᱩᱫᱤ ᱩᱱᱤ ᱠᱟᱬᱟ ᱦᱚᱲ ᱞᱮᱠᱟ ᱟᱵᱚ ᱦᱚᱸ ᱤᱥᱥᱚᱨ ᱴᱷᱮᱡ ᱵᱚᱱ ᱠᱷᱚᱡᱟ, "ᱮ ᱯᱨᱚᱵᱷᱩ, ᱱᱚᱣᱟ ᱧᱩ ᱵᱩᱞᱩᱜ ᱠᱷᱚᱡ ᱚᱣᱟᱨ ᱠᱟᱹᱧ ᱢᱮ ᱵᱟᱲᱮ, ᱱᱚᱣᱟ ᱧᱩ ᱵᱩᱞᱩᱜ ᱠᱷᱚᱡ ᱚᱣᱟᱨ ᱠᱟᱹᱧ ᱢᱮ ᱵᱟᱲᱮ, ᱡᱮᱱᱚ ᱟᱨ ᱛᱤᱥ ᱦᱚᱸ ᱟᱞᱚᱧ ᱧᱩ ᱵᱩᱞᱩᱜ᱾ ᱮᱱᱛᱮ ᱧᱩ ᱵᱩᱞ ᱠᱟᱨᱚᱱ ᱛᱮ ᱤᱧᱟᱹᱜ ᱥᱮ ᱜᱷᱟᱨᱚᱸᱡᱽ ᱨᱮᱭᱟᱜ ᱟᱹᱰᱤ ᱢᱟᱨᱟᱝ ᱠᱷᱚᱛᱤ ᱫᱚ ᱦᱩᱭᱩᱜᱚᱜ ᱠᱟᱱᱟ᱾" ᱩᱱᱤ ᱠᱟᱬᱟ ᱦᱚᱲ ᱦᱚᱸ ᱵᱟᱭ ᱧᱮᱧᱮᱞ ᱠᱟᱱ ᱠᱟᱨᱚᱱ ᱛᱮ ᱛᱤᱱᱟᱹᱜ ᱚᱥᱩᱵᱤᱫᱷᱟ ᱦᱩᱭᱩᱜ ᱠᱟᱱ ᱛᱟᱭ ᱛᱟᱦᱮᱱᱟ, ᱠᱚᱭ ᱠᱟᱛᱮ ᱟᱹᱥᱩᱞᱚᱜ ᱦᱩᱭᱩᱜ ᱠᱟᱱ ᱛᱟᱭ ᱛᱟᱦᱮᱱᱟ᱾ ᱟᱫᱚ ᱡᱩᱫᱤ ᱟᱵᱚ ᱟᱵᱚᱣᱟᱜ ᱱᱚᱝᱠᱟᱱ ᱵᱟᱹᱲᱤᱡ ᱫᱚᱥᱟ ᱠᱷᱚᱱ ᱥᱟᱦᱟᱲᱚᱜ ᱞᱟᱹᱜᱤᱫ ᱛᱮ, ᱵᱟᱧᱪᱟᱣ ᱞᱟᱹᱜᱤᱫ ᱛᱮ ᱤᱥᱥᱚᱨ ᱴᱷᱮᱡ ᱵᱚᱱ ᱟᱨᱚᱡᱟ ᱟᱨ ᱵᱚᱱ ᱠᱩᱨᱩᱢᱩᱴᱩᱭᱟ, ᱛᱟᱦᱞᱮ ᱚᱱᱟ ᱠᱷᱚᱱ ᱥᱟᱦᱟᱲᱚᱜ ᱞᱟᱹᱜᱤᱫ ᱤᱥᱥᱚᱨ ᱡᱟᱹᱨᱩᱲ ᱜᱮ ᱜᱚᱲᱚ ᱫᱟᱲᱮᱭᱟᱵᱚᱱᱟ᱾ ᱤᱥᱥᱚᱨ ᱟᱵᱚᱭᱮ ᱜᱚᱲᱚ ᱟᱵᱚᱱᱟ᱾ ᱮᱱᱛᱮᱫ ᱤᱥᱥᱚᱨ ᱫᱚ ᱟᱵᱚᱣᱟᱜ ᱵᱟᱹᱲᱤᱡ ᱫᱚᱥᱟ ᱦᱩᱭᱩᱜ, ᱱᱚᱣᱟ ᱫᱚ ᱛᱤᱥ ᱦᱚᱸ ᱵᱟᱭ ᱠᱷᱚᱡᱽ ᱠᱟᱱᱟ᱾ ᱟᱫᱚ ᱵᱚᱭᱦᱟ ᱠᱚ, ᱱᱚᱣᱟ ᱵᱟᱨᱮᱛᱮ ᱟᱵᱚ ᱟᱵᱚᱣᱟᱜ ᱵᱮᱠᱛᱤᱜᱚᱛᱚ ᱡᱤᱭᱚᱱ ᱨᱮᱭᱟᱜ, ᱥᱟᱝᱥᱟᱨᱤᱠ ᱡᱤᱭᱚᱱ ᱨᱮᱭᱟᱜ ᱵᱤᱥᱚᱭ ᱛᱮᱵᱚᱱ ᱦᱩᱫᱤᱥᱚᱜᱼᱟ ᱵᱚᱱ, ᱜᱩᱱᱟᱹᱱᱚᱜᱼᱟ ᱵᱚᱱ᱾ ᱡᱩᱫᱤ ᱚᱱᱠᱟᱱᱟᱜ ᱵᱟᱹᱲᱤᱡ ᱫᱚᱥᱟ ᱨᱮ ᱢᱮᱱᱟᱜ ᱵᱚᱱ ᱠᱷᱟᱱ, ᱫᱮᱞᱟ ᱤᱥᱥᱚᱨ ᱴᱷᱮᱱ ᱵᱚᱱ ᱡᱟᱢᱟᱲᱚᱜᱼᱟ, ᱤᱥᱥᱚᱨ ᱵᱚᱱ ᱢᱮᱛᱟᱭᱟ, "ᱮ ᱯᱨᱚᱵᱷᱩ, ᱱᱚᱣᱟ ᱠᱷᱚᱱ ᱥᱟᱦᱟᱲ ᱠᱟᱹᱧ ᱢᱮ ᱵᱟᱲᱮ᱾" ᱡᱟᱹᱨᱩᱲ ᱟᱵᱚᱭᱮ ᱥᱟᱦᱟᱲ ᱵᱚᱱᱟ᱾ ᱮᱱᱛᱮᱫ ᱤᱥᱥᱚᱨ ᱵᱟᱵᱟ ᱫᱚ ᱥᱟᱱᱟᱢ ᱫᱟᱲᱮ ᱠᱟᱱᱟᱭ᱾ ᱢᱟ ᱟᱫᱚ ᱛᱮᱦᱮᱧ ᱫᱚ ᱱᱤᱭᱟᱹ ᱜᱷᱚᱴᱚᱱᱟ ᱦᱚᱛᱮ ᱛᱮ ᱟᱵᱚ ᱟᱵᱚᱣᱟᱜ ᱵᱤᱥᱚᱭ ᱛᱮ ᱦᱚᱸᱵᱚᱱ ᱪᱤᱱᱛᱟᱹᱜᱼᱟ, ᱜᱩᱱᱟᱹᱱᱚᱜᱼᱟ ᱵᱚᱱ, ᱟᱨ ᱚᱱᱟ ᱠᱷᱚᱡ ᱥᱟᱦᱟᱲ ᱨᱮᱭᱟᱜ ᱵᱚᱱ ᱠᱩᱨᱩᱢᱩᱴᱩᱭᱟ᱾ ᱢᱟ ᱟᱯᱮ ᱠᱚ ᱟᱨᱦᱚᱸ ᱢᱩᱪᱟᱹᱫ ᱨᱮ ᱡᱚᱛᱚ ᱠᱚ ᱡᱚᱦᱟᱨ᱾